ᱢᱟ ᱦᱟᱸᱜ ᱤᱫᱤ ᱵᱟᱲᱟ ᱟᱠᱟᱫ ᱜᱮᱭᱟᱞᱮ ᱤᱫᱤ ᱫᱚ, ᱛᱮᱦᱮᱧ ᱫᱚ ᱵᱟᱞᱮ ᱤᱫᱤᱭᱟ᱾ ᱟᱪᱪᱷᱟ, ᱡᱚᱦᱟᱨ ᱜᱮ ᱥᱟᱱᱟᱢ ᱠᱚ, ᱟᱥ ᱢᱮᱱᱟᱜᱼᱟ ᱥᱟᱱᱟᱢ ᱠᱚ ᱱᱟᱯᱟᱭ ᱵᱟᱲᱟ ᱜᱮ ᱢᱮᱱᱟᱜ ᱯᱮᱭᱟ, ᱟᱨ ᱤᱧ ᱦᱚᱸ ᱧᱮᱞ ᱫᱟᱲᱮᱭᱟᱜ ᱠᱟᱱᱟ ᱯᱮ ᱵᱚᱨᱛᱚᱢᱟᱱ ᱴᱷᱤᱠ ᱴᱷᱟᱠ ᱜᱮ ᱢᱤᱱᱟᱹᱧᱟ᱾ ᱟᱨ ᱛᱮᱦᱮᱧ ᱦᱚᱞᱟ ᱟᱹᱭᱩᱵ ᱵᱮᱞᱟ ᱥᱮᱫ ᱢᱟᱢᱟ ᱛᱟᱠᱚ ᱚᱲᱟᱜ ᱤᱧ ᱦᱮᱡ ᱠᱟᱱᱟ, ᱟᱫᱚ ᱛᱮᱦᱮᱧ ᱫᱚᱧ ᱨᱩᱣᱟᱹᱲᱟ ᱵᱚᱞᱮ᱾ ᱧᱮᱞ ᱫᱟᱲᱮᱭᱟᱜ ᱠᱟᱱᱟ ᱯᱮ ᱢᱟᱢᱟ ᱛᱟᱠᱚ ᱚᱲᱟᱜ ᱦᱚᱸ ᱚᱱᱠᱟ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ ᱜᱟᱛᱮ, ᱱᱚᱜᱼᱚ ᱱᱚᱝᱠᱟ ᱟᱹᱞᱤᱧ ᱢᱟᱢᱟ ᱛᱟᱠᱚ ᱚᱲᱟᱜ᱾ ᱟᱨ ᱟᱯᱮ ᱠᱚᱯᱮ ᱜᱩᱱᱟᱹᱱᱚᱜᱼᱟ ᱯᱟᱥᱮᱡ ᱟᱹᱰᱤ ᱫᱟᱢᱤ ᱜᱮᱭᱟᱞᱮ, ᱟᱫᱚ ᱚᱱᱠᱟ ᱠᱟᱛᱷᱟ ᱫᱚ ᱵᱟᱝ ᱠᱟᱱᱟ, ᱱᱟᱪᱟᱨ ᱜᱮ ᱦᱟᱛᱟᱲ ᱜᱮᱭᱟᱞᱮ ᱮᱱᱛᱮ ᱚᱲᱟᱜ ᱫᱩᱣᱟᱹᱨ ᱛᱮᱫᱚ᱾ ᱟᱨ ᱱᱚᱜᱼᱚ ᱱᱚᱝᱠᱟ ᱧᱮᱞ ᱛᱟᱞᱮ ᱯᱮ ᱚᱱᱠᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱨᱮᱰᱤ ᱵᱟᱲᱟ ᱦᱩᱭᱱᱟ ᱟᱨ ᱥᱮᱱᱚᱜ ᱞᱟᱹᱜᱤᱫ ᱞᱤᱧ ᱩᱰᱩᱝᱚᱜ ᱠᱟᱱᱟ᱾ ᱱᱤᱛ ᱫᱚ ᱤᱧ ᱥᱮᱴᱮᱨ ᱦᱚᱴᱚ ᱠᱟᱹᱧᱟ ᱵᱚᱞᱮ ᱥᱴᱮᱥᱚᱱ ᱦᱟᱹᱨᱤᱡ ᱥᱮ ᱵᱟᱡᱟᱨ ᱦᱟᱹᱨᱤᱡ ᱥᱮᱴᱮᱨ ᱦᱚᱴᱚ ᱠᱟᱹᱧᱟ, ᱚᱸᱰᱮ ᱠᱷᱚᱱ ᱦᱟᱱᱛᱮ ᱫᱚᱧ ᱦᱤᱡᱩᱜ ᱥᱮᱱᱚᱜᱼᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱨᱳᱰ ᱥᱮᱫ ᱩᱰᱩᱝ ᱥᱮᱴᱮᱨ ᱦᱩᱭᱱᱟ ᱟᱨ ᱱᱤᱛ ᱫᱚ ᱨᱳᱰ ᱨᱳᱰ ᱛᱮ ᱢᱚᱦᱰᱟ ᱦᱩᱭ ᱠᱟᱱᱟ᱾ ᱢᱟᱢᱟ ᱫᱚ ᱵᱟᱭᱤᱠ ᱮ ᱪᱟᱹᱞᱩᱭᱮᱫ ᱛᱟᱹᱞᱤᱧᱟ, ᱤᱧ ᱫᱚ ᱛᱟᱭᱚᱢ ᱥᱮᱫ ᱤᱧ ᱫᱩᱲᱩᱵ ᱠᱟᱱᱟ, ᱢᱚᱡᱟᱧ ᱢᱟᱨᱟᱣ ᱫᱟ ᱤᱧ ᱫᱚ ᱵᱚᱞᱮ᱾ ᱟᱨ ᱧᱮᱞ ᱫᱟᱲᱮᱭᱟᱜ ᱠᱟᱱᱟ ᱯᱮ ᱱᱚᱛᱮᱱᱟᱜ ᱱᱟᱡᱟᱨᱟ, ᱨᱳᱰ ᱛᱮᱱᱟᱜ ᱦᱩᱲᱩ ᱵᱟᱹᱭᱦᱟᱹᱲ ᱠᱚ ᱚᱠᱟ ᱞᱮᱠᱟ ᱠᱮᱵᱚᱞ ᱜᱮᱞᱮ ᱠᱟᱛᱮ ᱱᱤᱛᱚᱜ ᱵᱤᱞᱤᱜ ᱟᱨᱟᱢᱵᱷᱚ ᱦᱩᱭ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱚᱸᱰᱮ ᱥᱚᱥᱚ ᱜᱷᱩᱴᱩ ᱡᱟᱦᱮᱨ ᱛᱷᱟᱱ ᱢᱟᱹᱡᱷᱤ ᱛᱷᱟᱱ ᱴᱷᱮᱡ ᱦᱮᱡ ᱥᱮᱴᱮᱨ ᱦᱩᱭᱱᱟ᱾ ᱟᱨ ᱱᱮᱥ ᱫᱚ ᱵᱚᱞᱮ ᱱᱚᱸᱰᱮ ᱜᱮ ᱫᱮᱵᱤ ᱯᱩᱡᱟᱹ, ᱢᱟᱱᱮ ᱢᱩᱨᱛᱤ ᱠᱚ ᱟᱹᱜᱩ ᱠᱚᱣᱟ ᱢᱮᱱᱛᱮ ᱠᱚ ᱵᱟᱰᱟᱭ ᱠᱟᱱᱟ᱾ ᱟᱫᱚ ᱡᱟᱦᱟᱸᱭ ᱠᱚ ᱦᱤᱡᱩᱜ ᱠᱷᱟᱡ ᱫᱚ ᱦᱤᱡᱩᱜ ᱯᱮ ᱟᱨ ᱧᱮᱞ ᱤᱫᱤ ᱯᱮ ᱫᱮᱵᱤ ᱨᱮ ᱚᱠᱟ ᱞᱮᱠᱟ ᱦᱚᱲ ᱫᱚ ᱚᱠᱟ ᱞᱮᱠᱟ ᱠᱚ ᱯᱩᱡᱟᱹ ᱠᱚᱣᱟ ᱫᱮᱵᱤ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱥᱤᱱᱜᱟᱸᱣ ᱪᱚᱠ ᱞᱤᱧ ᱦᱮᱡ ᱥᱮᱴᱮᱨ ᱠᱟᱱᱟ᱾ ᱱᱚᱸᱰᱮ ᱫᱚ ᱢᱟᱨᱟᱝ ᱜᱚ ᱛᱟᱠᱚ, ᱠᱟᱠᱤ ᱛᱟᱠᱚ ᱠᱚ ᱟᱲᱟᱜ ᱠᱚᱠᱚ ᱫᱚᱠᱟᱱ ᱵᱟᱲᱟᱭᱟ, ᱦᱟᱹᱠᱩ ᱠᱚᱠᱚ ᱟᱹᱜᱩ ᱵᱟᱲᱟ ᱠᱚᱣᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱥᱤᱱᱜᱟᱸᱣ ᱟᱹᱛᱩ ᱥᱩᱨ ᱨᱮᱱᱟᱜ ᱡᱟᱦᱟᱸ ᱯᱮᱴᱨᱳᱞ ᱯᱟᱢᱯ ᱢᱮᱱᱟᱜᱼᱟ, ᱱᱟᱭᱨᱟ ᱯᱮᱴᱨᱳᱞ ᱯᱟᱢᱯ, ᱚᱸᱰᱮ ᱜᱮ ᱥᱮᱴᱮᱨ ᱦᱩᱭᱱᱟ᱾ ᱟᱨ ᱱᱚᱸᱰᱮ ᱛᱷᱚᱲᱟ ᱠᱷᱟᱹᱞᱤ ᱯᱮᱴᱨᱳᱞ ᱛᱷᱚᱲᱟ ᱞᱤᱧ ᱯᱮᱨᱮᱡ ᱦᱚᱪᱚᱭᱟ ᱵᱚᱞᱮ ᱵᱟᱭᱤᱠ ᱨᱮ᱾ ᱟᱨ ᱫᱮᱞᱟ ᱧᱮᱞ ᱛᱮᱜᱮ ᱛᱟᱦᱮᱱ ᱛᱟᱵᱚᱱ ᱯᱮ᱾ ᱫᱟᱫᱟ ᱢᱮᱱᱟᱭᱟ, ᱩᱱᱤ ᱦᱚᱸ ᱢᱳᱵᱟᱭᱤᱞ ᱨᱮ ᱵᱮᱥᱛᱚ ᱠᱟᱱᱟ᱾ ᱛᱚ ᱧᱮᱞ ᱫᱟᱲᱮᱭᱟᱭ ᱠᱟᱱᱟ ᱯᱮ, ᱫᱟᱫᱟ ᱯᱮᱴᱨᱳᱞ ᱮ ᱯᱮᱨᱮᱡ ᱟᱹᱞᱤᱧ ᱠᱟᱱᱟ᱾ ᱟᱨ ᱦᱩᱭᱱᱟ ᱯᱮᱴᱨᱳᱞ ᱯᱮᱨᱮᱡ, ᱨᱮ᱾ ᱧᱮᱞ ᱫᱟᱲᱮᱭᱟᱜ ᱠᱟᱱᱟ ᱯᱮ ᱱᱚᱸᱰᱮᱱᱟᱜ ᱱᱟᱡᱟᱨᱟ ᱦᱚᱸ ᱠᱟᱹᱴᱤᱡ ᱪᱮᱫ ᱞᱮᱠᱟ ᱧᱮᱞᱚᱜ ᱠᱟᱱᱟ᱾ ᱵᱟᱯ᱾ ᱱᱚᱝᱠᱟ ᱧᱮᱞᱚᱜ ᱠᱟᱱᱟ᱾ ᱟᱨ ᱯᱮᱨᱮᱡ ᱦᱩᱭᱱᱟ, ᱱᱤᱛᱚᱜ ᱯᱷᱟᱭᱱᱟᱞᱤ ᱟᱨᱦᱚᱸ ᱱᱚᱸᱰᱮ ᱠᱷᱚᱱ ᱞᱤᱧ ᱩᱰᱩᱝ ᱮᱱᱟ᱾ ᱱᱤᱛᱚᱜ ᱟᱨᱦᱚᱸ ᱩᱫᱟᱞᱜᱩᱲᱤ ᱥᱮᱫ ᱥᱮᱱᱚᱜ᱾ ᱟᱨ ᱫᱮᱞᱟ ᱧᱮᱞ ᱛᱮᱜᱮ ᱛᱟᱦᱮᱱ ᱯᱮ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱜᱟᱹᱲᱤᱢᱟᱹᱨᱤ ᱪᱚᱠ ᱥᱮᱴᱮᱨ ᱦᱩᱭᱩᱜ ᱠᱟᱱᱟ ᱱᱟᱦᱟᱜ᱾ ᱟᱨ ᱧᱮᱞ ᱯᱮ, ᱱᱚᱜᱼᱚ ᱱᱚᱝᱠᱟ ᱜᱟᱹᱲᱤᱢᱟᱹᱨᱤ ᱪᱚᱠ ᱪᱮᱫ ᱞᱮᱠᱟ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱜᱟᱹᱲᱤᱢᱟᱹᱨᱤ ᱪᱚᱠ ᱱᱚᱣᱟ ᱠᱚ ᱢᱮᱛᱟᱜᱼᱟ᱾ ᱚᱱᱛᱮ ᱧᱮᱞ ᱫᱟᱲᱮᱭᱟᱜ ᱠᱟᱱᱟ ᱯᱮ, ᱡᱟᱹᱥᱛᱤ ᱫᱚ ᱴᱚᱝ ᱴᱚᱝ ᱜᱮ ᱢᱮᱱᱟᱜᱼᱟ᱾ ᱵᱟᱭᱤᱠ ᱠᱚ ᱱᱚᱸᱰᱮ ᱫᱚ ᱟᱹᱭᱩᱵ ᱵᱮᱞᱟ, ᱥᱮᱛᱟᱜ ᱵᱮᱞᱟ ᱵᱟᱡᱟᱨ ᱦᱩᱭ ᱞᱮᱠᱟ ᱦᱩᱭ ᱵᱟᱲᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱩᱫᱟᱞᱜᱩᱲᱤ ᱠᱚᱞᱮᱡᱽ, ᱱᱚᱣᱟ ᱫᱚ ᱢᱮᱱ ᱜᱮᱴ, ᱥᱮᱠᱮᱱᱰ ᱜᱮᱴ ᱠᱟᱱᱟ᱾ ᱯᱟᱹᱦᱤᱞ ᱫᱚ ᱦᱟᱱᱟᱴᱟᱜ ᱜᱮᱴ ᱛᱟᱦᱮᱸ ᱠᱟᱱᱟ, ᱟᱨ ᱢᱤᱫᱴᱮᱡ ᱧᱮᱞ ᱟᱯᱮ ᱱᱟᱦᱟᱜ᱾ ᱧᱮᱞ ᱫᱟᱲᱮᱭᱟᱜ ᱠᱟᱱᱟ ᱯᱮ, ᱱᱚᱝᱠᱟ ᱱᱚᱣᱟᱴᱟᱜ ᱫᱚ ᱯᱟᱹᱦᱤᱞ ᱜᱮᱴ ᱛᱟᱦᱮᱸ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱣᱟᱴᱟᱜ ᱨᱳᱰ ᱛᱮᱞᱤᱧ ᱢᱚᱦᱰᱟᱭᱮᱱᱟ, ᱠᱚᱞᱮᱡᱽ ᱟᱲᱮ ᱟᱲᱮ ᱛᱮ᱾ ᱩᱱᱠᱤᱱ ᱠᱚᱞᱮᱡᱽ ᱠᱚᱲᱟ ᱧᱮᱞ ᱫᱟᱲᱮᱭᱟᱠᱤᱱ ᱠᱟᱱᱟ ᱯᱮ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱦᱮᱡ ᱦᱮᱡ ᱛᱮ ᱚᱸᱰᱮ ᱞᱤᱧ ᱦᱮᱡ ᱥᱮᱴᱮᱨᱱᱟ᱾ ᱱᱚᱸᱰᱮ ᱵᱚᱞᱮ ᱥᱴᱮᱰᱤᱭᱟᱢ ᱯᱷᱤᱞᱰ ᱞᱮᱠᱟ ᱠᱚ ᱵᱮᱱᱟᱣ ᱮᱫᱟ᱾ ᱟᱫᱚ ᱤᱱᱟᱹᱜ ᱵᱟᱰᱟᱭ ᱵᱟᱹᱱᱩᱜᱼᱟ ᱪᱮᱫ ᱥᱴᱮᱰᱤᱭᱟᱢ ᱥᱮ ᱪᱮᱫ ᱠᱚ ᱵᱮᱱᱟᱣ ᱮᱫᱟ, ᱚᱱᱛᱮ ᱚᱱᱠᱟᱱᱟᱜ ᱜᱮ ᱵᱮᱱᱟᱣ᱾ ᱧᱮᱞ ᱫᱟᱲᱮᱭᱟᱜ ᱠᱟᱱᱟ ᱯᱮ ᱜᱮᱴ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱯᱷᱟᱭᱱᱟᱞᱤ ᱢᱤᱥᱚᱱ ᱪᱟᱨᱟᱞᱤ ᱥᱮᱴᱮᱨ ᱦᱩᱭᱩᱜ ᱠᱟᱱᱟ ᱦᱟᱸᱜ᱾ ᱟᱨ ᱧᱮᱞ ᱫᱟᱲᱮᱭᱟᱜ ᱠᱟᱱᱟ ᱯᱮ, ᱠᱩᱲᱤ ᱠᱚ ᱦᱟᱱᱛᱮ ᱱᱟᱛᱮ, ᱦᱟᱱᱛᱮ ᱱᱟᱛᱮ ᱟᱹᱣᱲᱤ ᱜᱮᱠᱚ ᱛᱟᱲᱟᱢ ᱵᱟᱲᱟᱭᱮᱫᱟ᱾ ᱩᱱᱠᱩ ᱥᱠᱩᱞ ᱜᱤᱫᱽᱨᱟᱹ ᱠᱚ ᱦᱤᱡᱩᱜ ᱠᱟᱱᱟ, ᱢᱤᱥᱚᱱ ᱠᱷᱚᱱ ᱪᱷᱩᱴᱤ ᱦᱤᱡᱩᱜ ᱠᱟᱱᱟ ᱠᱚ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱛᱷᱚᱲᱟ ᱵᱷᱤᱲ ᱧᱚᱜ ᱜᱮᱭᱟ᱾ ᱠᱟᱨ ᱠᱚ, ᱴᱚᱝ ᱴᱚᱝ ᱠᱚ, ᱵᱟᱭᱤᱠ ᱠᱚ, ᱟᱨ ᱥᱠᱩᱞ ᱜᱤᱫᱽᱨᱟᱹ ᱠᱚ ᱚᱸᱰᱮ ᱢᱮᱱᱟᱜ ᱠᱚᱣᱟ, ᱩᱰᱩᱝ ᱵᱟᱲᱟᱣ ᱠᱟᱱᱟ ᱠᱚ᱾ ᱚᱱᱛᱮ ᱫᱚ ᱢᱤᱥᱚᱱ ᱠᱟᱱᱟ, ᱧᱮᱞ ᱫᱟᱲᱮᱭᱟᱜ ᱠᱟᱱᱟ ᱯᱮ, ᱩᱫᱟᱞᱜᱩᱲᱤ ᱢᱤᱥᱚᱱ᱾ ᱟᱨ ᱯᱷᱟᱭᱱᱟᱞᱤ ᱱᱚᱰᱮ ᱫᱚ ᱢᱤᱥᱚᱱ ᱪᱟᱨᱟᱞᱤ ᱥᱮᱴᱮᱨ ᱦᱩᱭᱱᱟ, ᱩᱫᱟᱞᱜᱩᱲᱤ ᱨᱮᱱᱟᱜ᱾ ᱱᱮᱛᱟᱨ ᱫᱚ ᱦᱟᱱᱛᱮ ᱫᱚ ᱠᱳᱨᱴ ᱥᱮᱫ ᱪᱟᱞᱟᱣ ᱮᱱᱟ, ᱱᱚᱛᱮ ᱫᱚ ᱠᱚᱞᱮᱡᱽ ᱥᱮᱫ, ᱟᱨ ᱱᱚᱛᱮ ᱫᱚ ᱴᱟᱣᱩᱱ ᱵᱚᱞᱚᱭᱮᱱᱟ, ᱱᱚᱛᱮ ᱫᱚ ᱢᱮᱱ ᱴᱟᱣᱩᱱ ᱥᱮᱫ᱾ ᱧᱮᱞ ᱛᱮᱜᱮ ᱛᱟᱦᱮᱱ ᱛᱟᱵᱚᱱ ᱯᱮ᱾ ᱱᱚᱜᱼᱚᱭ ᱢᱮᱱ ᱴᱟᱣᱩᱱ ᱨᱮᱱᱟᱜ ᱨᱳᱰ ᱚᱠᱟ ᱞᱮᱠᱟ ᱱᱟᱡᱟᱨᱟ ᱪᱮᱦᱨᱟ ᱧᱮᱞᱚᱜ ᱠᱟᱱᱟ᱾ ᱱᱮᱛᱟᱨ ᱫᱚ ᱱᱟᱣᱟ ᱱᱟᱣᱟ ᱜᱮ ᱟᱹᱭᱠᱟᱹᱜ ᱠᱟᱱᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱵᱟᱡᱟᱨ ᱥᱮᱴᱮᱨ ᱦᱩᱭᱱᱟ, ᱵᱟᱡᱟᱨ ᱞᱤᱧ ᱵᱚᱞᱚᱭᱮᱱᱟ᱾ ᱧᱮᱞ ᱯᱮ ᱵᱟᱡᱟᱨ ᱪᱮᱫ ᱞᱮᱠᱟ, ᱱᱚᱝᱠᱟ ᱩᱫᱟᱞᱜᱩᱲᱤ ᱵᱟᱡᱟᱨ᱾ ᱟᱨ ᱧᱩᱦᱩᱢ ᱚᱠᱛᱚ ᱦᱩᱭᱱᱟ, ᱟᱹᱰᱤ ᱟᱸᱴ ᱫᱚ ᱵᱟᱹᱧ ᱩᱫᱩᱜ ᱯᱮᱭᱟ, ᱛᱟᱥᱮ ᱱᱟᱥᱮ ᱛᱷᱚᱲᱟ ᱛᱷᱚᱲᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱞᱚᱜᱚᱱ ᱢᱟᱪᱷᱟ ᱵᱟᱡᱟᱨ ᱛᱮᱞᱤᱧ ᱞᱟᱸᱜᱟ ᱪᱟᱵᱟᱭᱮᱱᱟ ᱯᱷᱟᱭᱱᱟᱞᱤ᱾ ᱞᱟᱥᱴ ᱨᱮ ᱱᱚᱜᱼᱚᱭ ᱪᱟ ᱠᱚ ᱛᱮᱞᱤᱧ ᱵᱮᱱᱟᱣ ᱦᱚᱪᱚ ᱠᱮᱫᱮᱭᱟ ᱢᱤᱫᱴᱟᱝ ᱜᱚᱢᱠᱮ, ᱟᱞᱮ ᱤᱧ ᱢᱟᱢᱟ ᱨᱮᱱ ᱠᱚᱲᱟ ᱵᱟᱹᱠᱨᱤ, ᱠᱟᱹᱴᱤᱡ ᱠᱚᱲᱟ ᱵᱟᱹᱠᱨᱤ, ᱧᱮᱞ ᱫᱟᱲᱮᱭᱟᱜ ᱠᱟᱱᱟ ᱯᱮ ᱩᱱᱤ ᱵᱟᱹᱠᱨᱤ᱾ ᱧᱮᱞ ᱫᱟᱲᱮᱭᱟᱜ ᱠᱟᱱᱟ ᱯᱮ ᱵᱟᱡᱟᱨ ᱱᱚᱜᱼᱚ ᱱᱚᱝᱠᱟ, ᱱᱚᱛᱮ ᱫᱚ ᱠᱤᱪᱨᱤᱡ ᱫᱚᱠᱟᱱ ᱞᱤᱧ ᱵᱚᱞᱚ ᱟᱠᱟᱱᱟ ᱵᱚᱞᱮ, ᱩᱫᱟᱞᱜᱩᱲᱤ ᱨᱮᱱᱟᱜ᱾ ᱟᱨ ᱧᱩᱦᱩᱢᱚᱜ ᱠᱟᱱᱟ, ᱤᱵᱷᱤᱱᱤᱝ ᱥᱚᱢᱚᱭ ᱦᱩᱭᱱᱟ᱾ কি? বস্তু ললো নহয়। ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛᱚᱜ ᱩᱱᱤ ᱵᱮᱯᱟᱨᱤ ᱵᱚᱞᱮ ᱦᱚᱦᱚ ᱟᱹᱞᱤᱧ ᱠᱟᱱᱟ ᱪᱮᱫ ᱞᱟᱹᱜᱤᱫ᱾ ᱢᱟᱢᱟ ᱵᱚᱞᱮ ᱧᱮᱞ ᱴᱷᱤᱠ ᱠᱮᱫᱮᱭᱟ, ᱟᱫᱚ ᱠᱷᱚᱵᱚᱨᱮ ᱠᱩᱞᱤᱭᱮᱫᱮᱭᱟ, ᱟᱫᱚ ᱜᱟᱞᱢᱟᱨᱟᱜ ᱠᱟᱱᱟ ᱠᱤᱱ, ᱫᱮᱞᱟ ᱵᱚᱱ ᱟᱸᱡᱚᱢ ᱞᱮᱠᱤᱱ ᱜᱮ᱾ বহুত দিন আগে আমাৰ ধেমালি আমাৰ চিনাকি আছে বোলে, আমাৰ বেলেগ আছে নেকি, সেইকাৰণে খাৰাপ পায় না, লগ কৰিব, সেইখিনি ভাল লাগে, হয় নে? ᱟᱨ ᱧᱮᱞ ᱫᱟᱲᱮᱭᱟᱜ ᱠᱟᱱᱟ ᱯᱮ ᱜᱟᱛᱮ, ᱛᱮᱦᱮᱧ ᱦᱚᱲ ᱠᱚ ᱠᱚᱢᱟᱣ ᱜᱮᱭᱟ ᱫᱟᱜ ᱤᱭᱟᱹᱛᱮ᱾ ᱪᱮᱫ ᱯᱮ ᱢᱮᱱᱟ, ᱮᱱᱛᱮᱫ ᱵᱟᱡᱟᱨ ᱠᱚ ᱞᱚᱥᱚᱫ ᱠᱟᱱᱟ ᱵᱟᱝ ᱰᱷᱮᱨ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱦᱟᱱᱛᱮ ᱱᱟᱛᱮ ᱫᱟᱬᱟ ᱫᱟᱬᱟ ᱛᱮ ᱱᱤᱛᱚᱜ ᱦᱚᱲ ᱡᱚᱞᱦᱟ ᱥᱮᱫ ᱞᱤᱧ ᱦᱮᱡ ᱥᱮᱴᱮᱨ ᱮᱱᱟ᱾ ᱟᱨ ᱦᱚᱲ ᱠᱚ ᱫᱚᱠᱟᱱ ᱠᱟᱜᱼᱟ ᱡᱟᱦᱟᱸ ᱞᱩᱝᱜᱤ ᱯᱟᱹᱧᱪᱤ ᱦᱚᱲᱟᱜ, ᱚᱱᱛᱮ ᱞᱤᱧ ᱦᱮᱡ ᱥᱮᱴᱮᱨ ᱮᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱛᱮ ᱢᱟᱨᱟᱝ ᱜᱚ ᱛᱟᱠᱚ, ᱢᱟᱨᱟᱝ ᱵᱟ ᱛᱟᱠᱚ ᱢᱮᱱᱟᱜ ᱠᱚᱣᱟ ᱱᱚᱛᱮ ᱨᱮ ᱵᱚᱞᱮ᱾ ᱩᱱᱠᱩ ᱠᱚᱣᱟᱜ ᱫᱚᱠᱟᱱ ᱠᱟᱱᱟ ᱱᱚᱣᱟ ᱫᱚ᱾ ᱟᱫᱚ ᱟᱞᱮ ᱫᱚ ᱵᱟᱞᱮ ᱵᱟᱡᱟᱨ ᱵᱟᱲᱟᱭᱮᱫ ᱠᱚᱣᱟ ᱚᱸᱰᱮ ᱠᱷᱚᱱ ᱫᱚ, ᱰᱷᱮᱨ ᱫᱚ ᱵᱟᱞᱮ ᱥᱮᱱ ᱥᱚᱢᱚᱭᱚᱜᱼᱟ ᱵᱟᱝ᱾ ᱟᱫᱚ ᱰᱚᱵᱚᱜ ᱡᱚᱦᱟᱨ ᱵᱟᱲᱟ ᱦᱩᱭᱱᱟ, ᱧᱮᱞ ᱫᱟᱲᱮᱭᱟᱜ ᱠᱟᱱᱟ ᱯᱮ ᱱᱚᱝᱠᱟ᱾ ᱰᱚᱵᱚᱜ ᱡᱚᱦᱟᱨ ᱵᱟᱲᱟ ᱠᱟᱛᱮᱫ, ᱵᱩᱜᱤ ᱡᱩᱫᱟᱹ ᱠᱚ ᱠᱩᱞᱤ ᱵᱟᱲᱟ ᱠᱟᱛᱮᱫ, ᱟᱨ ᱤᱧ ᱫᱚ ᱚᱲᱟᱜ ᱥᱮᱫ ᱦᱤᱡᱩᱜ ᱞᱟᱹᱜᱤᱫ ᱤᱧ ᱢᱚᱦᱰᱟᱜ ᱠᱟᱱᱟ᱾ ᱟᱨ ᱯᱷᱟᱭᱱᱟᱞᱤ ᱥᱴᱮᱥᱚᱱ ᱥᱮᱴᱮᱨ ᱦᱩᱭᱱᱟ᱾ ᱟᱨ ᱢᱟ ᱛᱚᱵᱮ, ᱵᱷᱤᱰᱤᱭᱳ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱠᱟᱛᱮᱫ ᱵᱟᱰᱟᱭ ᱦᱚᱪᱚᱧ ᱯᱮ᱾ ᱟᱨ ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ, ᱢᱟ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ, ᱵᱟᱭ ᱵᱟᱭ᱾